ᱜᱟᱛᱮ ᱠᱚ, ᱡᱟᱦᱟᱸᱭ ᱠᱚ ᱫᱟᱬᱟᱱ ᱠᱚᱯᱮ ᱪᱟᱞᱟᱜ ᱠᱟᱱᱟ, ᱵᱤᱥᱟᱠᱷᱟᱯᱚᱴᱱᱚᱢ ᱨᱮᱱᱟᱜ 10ᱴᱤ ᱡᱟᱭᱜᱟ ᱨᱮᱱᱟᱜ ᱤᱱᱯᱷᱚᱨᱢᱮᱥᱚᱱ ᱤᱧ ᱮᱢᱟ ᱯᱮᱭᱟ᱾ ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟᱧ ᱟᱯᱮ ᱦᱚᱸ ᱱᱟᱯᱟᱭ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱜᱟᱛᱮ ᱠᱚ, ᱱᱚᱣᱟ 10ᱴᱤ ᱡᱟᱭᱜᱟᱧ ᱫᱮᱠᱷᱟᱣ ᱟᱵᱚᱱᱟ᱾ ᱛᱚᱵᱮ ᱢᱟ ᱮᱱᱠᱷᱟᱱ ᱜᱟᱛᱮ ᱠᱚ, ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ, ᱟᱹᱰᱤ ᱤᱱᱴᱟᱨᱮᱥᱴᱤᱝ ᱜᱮ ᱵᱷᱤᱰᱤᱭᱳ ᱦᱩᱭ ᱠᱟᱱᱟ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ᱯᱩᱭᱞᱩ ᱫᱚᱵᱚᱱ ᱪᱟᱞᱟᱜᱼᱟ ᱠᱚᱭᱲᱟᱥᱜᱤᱨᱤ ᱧᱮᱞ᱾ ᱛᱚ ᱠᱚᱭᱲᱟᱥᱜᱤᱨᱤ ᱪᱟᱞᱟᱜ ᱚᱠᱛᱚ ᱧᱮᱞ ᱯᱮ ᱛᱤᱱᱟᱹᱜ ᱪᱮᱦᱨᱟ ᱦᱚᱨ ᱟᱨ ᱫᱷᱟᱨᱮᱛᱮ ᱧᱮᱞ ᱨᱮᱱᱟᱜ ᱥᱤᱱᱟᱨᱤ ᱠᱚ ᱛᱤᱱᱟᱹᱜ ᱪᱚᱨᱚᱠ ᱛᱟᱦᱮᱸ ᱠᱟᱱᱟ᱾ ᱥᱟᱺᱜᱤᱧ ᱠᱷᱚᱱᱟᱜ ᱜᱮ ᱵᱩᱨᱩ ᱦᱚᱸ ᱧᱮᱞ ᱧᱟᱢᱚᱜᱼᱟ ᱠᱚᱭᱲᱟᱥᱜᱤᱨᱤ ᱚᱞ ᱨᱮᱱᱟᱜ᱾ ᱠᱷᱩᱵ ᱵᱷᱟᱜᱮ ᱡᱟᱭᱜᱟ ᱠᱟᱱᱟ᱾ ᱛᱚ ᱥᱮᱥᱢᱮᱥ ᱵᱤᱥᱟᱠᱷᱟᱯᱚᱴᱱᱚᱢ ᱠᱷᱚᱱᱟᱜ ᱠᱚᱭᱲᱟᱥᱜᱤᱨᱤ ᱞᱮ ᱥᱮᱴᱮᱨᱮᱱᱟ᱾ ᱛᱚ ᱵᱷᱤᱛᱤᱨᱤᱧ ᱤᱫᱤ ᱵᱚᱱᱟ ᱟᱨ ᱵᱟᱦᱨᱮ ᱠᱚᱨᱮᱱᱟᱜ ᱱᱟᱡᱟᱨᱟ ᱠᱚᱦᱚᱸ ᱧᱮᱞ ᱯᱮ, ᱛᱤᱱᱟᱹᱜ ᱢᱚᱡᱽ᱾ ᱥᱩᱨ ᱨᱮᱜᱮ ᱫᱚᱨᱭᱟ ᱦᱚᱸ ᱛᱟᱦᱮᱸ ᱠᱟᱱᱟ᱾ ᱧᱮᱞ ᱯᱮ, ᱫᱚᱨᱭᱟ ᱨᱮᱱᱟᱜ ᱫᱟᱜ ᱦᱚᱸ ᱧᱮᱞ ᱧᱟᱢᱚᱜ ᱠᱟᱱᱟ᱾ ᱛᱚ ᱞᱟᱛᱟᱨ ᱠᱷᱚᱱᱟᱜ ᱪᱮᱛᱟᱱ ᱫᱮᱡᱚᱜ ᱞᱟᱹᱜᱤᱫ ᱨᱳᱯ ᱛᱟᱦᱮᱱ ᱜᱮᱭᱟ᱾ ᱛᱚ ᱱᱚᱣᱟ ᱨᱳᱯ ᱨᱮ ᱫᱮᱡ ᱠᱟᱛᱮ ᱮᱠᱫᱚᱢ ᱪᱮᱛᱟᱱ ᱩᱛᱟᱹᱨ, ᱵᱩᱨᱩ ᱪᱮᱛᱟᱱ ᱩᱛᱟᱹᱨ ᱠᱚ ᱤᱫᱤ ᱯᱮᱭᱟ᱾ ᱛᱚᱵᱮ ᱫᱮᱞᱟ ᱵᱚᱱ ᱪᱮᱛᱟᱱᱤᱧ ᱤᱫᱤ ᱠᱟᱛᱮ ᱤᱧ ᱫᱮᱠᱷᱟᱣ ᱟᱵᱚᱱᱟ ᱪᱮᱛᱟᱱ ᱨᱮ ᱛᱤᱱᱟᱹᱜ ᱢᱚᱡᱽ ᱡᱟᱭᱜᱟ᱾ ᱧᱮᱞ ᱯᱮ, ᱥᱤᱵ ᱫᱩᱨᱜᱟᱹᱣᱟᱜ ᱢᱩᱨᱛᱤ ᱢᱮᱱᱟᱜᱼᱟ᱾ ᱠᱷᱩᱵ ᱵᱷᱟᱜᱮ ᱡᱟᱭᱜᱟ ᱠᱟᱱᱟ᱾ ᱛᱚ ᱱᱚᱣᱟ ᱧᱮᱞ ᱛᱟᱭᱱᱚᱢ ᱱᱚᱰᱮ ᱠᱷᱚᱱᱟᱜ ᱟᱵᱟᱨ ᱚᱴᱳ ᱥᱟᱵ ᱠᱟᱛᱮ ᱥᱤᱢᱞᱟᱪᱚᱞᱚᱢ ᱢᱚᱱᱫᱤᱨ ᱛᱮᱞᱮ ᱪᱟᱞᱟᱜᱼᱟ᱾ ᱚᱸᱰᱮ ᱦᱚᱸ ᱠᱷᱩᱵ ᱵᱷᱟᱜᱮ ᱡᱟᱭᱜᱟ ᱠᱟᱱᱟ᱾ ᱠᱚᱭᱲᱟᱥᱜᱤᱨᱤ ᱠᱷᱚᱱᱟᱜ ᱚᱴᱳ ᱥᱟᱵ ᱠᱟᱛᱮ ᱱᱤᱛᱚᱜ ᱫᱚ ᱥᱤᱢᱞᱟᱪᱚᱞᱚᱢ ᱢᱚᱱᱫᱤᱨ ᱧᱮᱞ ᱞᱮ ᱪᱟᱞᱟᱜᱼᱟ᱾ ᱛᱚ ᱠᱚᱭᱲᱟᱥᱜᱤᱨᱤ ᱠᱷᱚᱱᱟᱜ ᱵᱮᱥᱤ ᱫᱚ ᱵᱟᱝᱟ, ᱮᱭ 5-6 ᱠᱤᱞᱳᱢᱤᱴᱟᱨ ᱰᱤᱥᱴᱮᱱᱥ ᱢᱮᱱᱟᱜᱼᱟ᱾ ᱛᱚ ᱥᱮᱥᱢᱮᱥ ᱥᱤᱢᱞᱟᱪᱚᱞᱚᱢ ᱢᱚᱱᱫᱤᱨ ᱞᱮ ᱥᱮᱴᱮᱨᱮᱱᱟ᱾ ᱱᱚᱜᱼᱚᱭ ᱧᱮᱞ ᱯᱮ, ᱵᱩᱨᱩ ᱪᱮᱛᱟᱱ ᱨᱮ ᱢᱚᱱᱫᱤᱨ ᱢᱮᱱᱟᱜᱼᱟ᱾ ᱱᱚᱣᱟ ᱢᱚᱱᱫᱤᱨ ᱧᱮᱞ ᱞᱟᱹᱜᱤᱫ ᱫᱚ ᱞᱟᱛᱟᱨ ᱨᱮ ᱵᱟᱥ ᱥᱟᱵ ᱠᱟᱛᱮ ᱪᱮᱛᱟᱱ ᱦᱮᱡ ᱦᱩᱭᱩᱜᱼᱟ᱾ ᱵᱟᱥ ᱥᱟᱵ ᱠᱟᱛᱮᱫ᱾ ᱛᱚ ᱪᱮᱛᱟᱱ ᱫᱷᱟᱹᱨᱤᱡ ᱟᱹᱜᱩ ᱦᱚᱴᱚ ᱠᱟᱯᱮᱭᱟ ᱠᱚ᱾ ᱚᱸᱰᱮ ᱠᱷᱚᱱᱟᱜ ᱟᱵᱟᱨ ᱪᱮᱛᱟᱱ ᱩᱛᱟᱹᱨ ᱨᱮ ᱢᱤᱫᱴᱟᱝ ᱢᱚᱱᱫᱤᱨ ᱢᱮᱱᱟᱜᱼᱟ᱾ ᱛᱚᱵᱮ ᱫᱮᱞᱟ ᱵᱚᱱ ᱪᱮᱛᱟᱱ ᱥᱮᱫ ᱤᱫᱤ ᱠᱟᱛᱮᱫ ᱠᱟᱹᱴᱤᱡ ᱢᱚᱱᱫᱤᱨ ᱠᱚᱦᱚᱧ ᱫᱮᱠᱷᱟᱣ ᱟᱵᱚᱱᱟ, ᱚᱠᱟ ᱞᱮᱠᱟ ᱢᱚᱱᱫᱤᱨ ᱢᱮᱱᱟᱜᱼᱟ᱾ ᱱᱚᱰᱮ ᱦᱚᱲ ᱪᱮᱫ ᱞᱮᱠᱟ ᱯᱟᱵᱽᱞᱤᱠ ᱠᱚ ᱧᱮᱞ ᱠᱚᱯᱮ, ᱫᱚᱢᱮ ᱦᱚᱲ ᱱᱚᱣᱟ ᱥᱤᱢᱞᱟᱪᱚᱞᱚᱢ ᱢᱚᱱᱫᱤᱨ ᱧᱮᱞ ᱞᱟᱹᱜᱤᱫ ᱦᱚᱲ ᱠᱚ ᱦᱮᱡ ᱟᱠᱟᱱᱟ ᱠᱚ ᱜᱚᱴᱟ ᱫᱩᱱᱤᱭᱟᱹ ᱠᱷᱚᱱᱟᱜ᱾ ᱱᱚᱰᱮ ᱫᱚ ᱠᱷᱩᱵ ᱡᱟᱜᱽᱨᱚᱛᱚ ᱱᱚᱣᱟ ᱢᱚᱱᱫᱤᱨ ᱠᱟᱱᱟ᱾ ᱛᱚ ᱛᱮᱞᱜᱩ ᱵᱷᱟᱥᱟᱛᱮ ᱱᱚᱣᱟ ᱢᱚᱱᱫᱤᱨ ᱫᱚ ᱧᱩᱛᱩᱢ ᱠᱚ ᱞᱟᱹᱭᱟ ᱠᱚ ᱵᱷᱟᱨᱟᱞᱚᱠᱥᱢᱤ ᱞᱚᱠᱥᱢᱤ ᱱᱚᱨᱥᱤᱢᱦᱟ ᱥᱣᱟᱢᱤ ᱢᱚᱱᱫᱤᱨ ᱢᱮᱱᱛᱮ᱾ ᱧᱮᱞ ᱯᱮ ᱛᱤᱱᱟᱹᱜ ᱢᱚᱡᱽ ᱡᱟᱭᱜᱟ ᱟᱨ ᱛᱤᱱᱟᱹᱜ ᱯᱟᱵᱽᱞᱤᱠ᱾ ᱛᱚ ᱟᱞᱮ ᱦᱚᱸ ᱱᱚᱣᱟ ᱢᱚᱱᱫᱤᱨ ᱧᱮᱞ ᱠᱟᱛᱮᱫ ᱟᱨ ᱢᱤᱫᱴᱟᱝ ᱡᱟᱭᱜᱟ ᱛᱮ ᱱᱚᱰᱮ ᱠᱷᱚᱱᱟᱜ ᱞᱮ ᱪᱟᱞᱟᱜᱼᱟ᱾ ᱥᱮᱥᱢᱮᱥ ᱱᱚᱰᱮ ᱠᱷᱚᱱᱟᱜ ᱚᱴᱳ ᱥᱟᱵ ᱠᱟᱛᱮᱫ ᱟᱵᱟᱨ ᱵᱷᱮᱝᱠᱚᱴᱮᱥᱣᱚᱨ ᱥᱟᱢᱤ ᱢᱚᱱᱫᱤᱨ ᱧᱮᱞ ᱞᱮ ᱪᱟᱞᱟᱜᱼᱟ᱾ ᱥᱤᱢᱞᱟᱪᱚᱞᱚᱢ ᱢᱚᱱᱫᱤᱨ ᱠᱷᱚᱱᱟᱜ ᱵᱷᱮᱝᱠᱚᱴᱮᱥᱣᱚᱨ ᱥᱟᱢᱤ ᱢᱚᱱᱫᱤᱨ ᱢᱟᱛᱨᱚ 5 ᱠᱤᱞᱳᱢᱤᱴᱟᱨ ᱦᱩᱭᱩᱜᱼᱟ᱾ ᱥᱮᱥᱢᱮᱥ ᱱᱚᱜᱼᱚᱭ ᱧᱮᱞ ᱯᱮ, ᱱᱚᱣᱟ ᱜᱮ ᱦᱩᱭᱩᱜ ᱠᱟᱱᱟ ᱵᱷᱮᱝᱠᱚᱴᱮᱥᱣᱚᱨ ᱥᱟᱢᱤ ᱢᱚᱱᱫᱤᱨ᱾ ᱮᱠᱫᱚᱢ ᱵᱩᱨᱩ ᱪᱮᱛᱟᱱ ᱨᱮ ᱱᱚᱣᱟ ᱢᱚᱱᱫᱤᱨ ᱦᱚᱸ ᱢᱮᱱᱟᱜᱼᱟ᱾ ᱧᱮᱞ ᱯᱮ, ᱫᱷᱟᱨᱮ ᱨᱮᱫᱚ ᱯᱟᱨᱠᱤᱝ ᱮᱨᱤᱭᱟ᱾ ᱱᱚᱰᱮ ᱠᱷᱚᱱᱟᱜ ᱥᱟᱭᱤᱰ ᱨᱮ ᱢᱤᱫᱴᱟᱝ ᱥᱤᱬᱤ ᱞᱮᱠᱟᱱᱟᱜ ᱢᱮᱱᱟᱜᱼᱟ, ᱚᱱᱟ ᱥᱤᱬᱤ ᱛᱮᱜᱮ ᱪᱮᱛᱟᱱᱮᱢ ᱪᱟᱞᱟᱜᱼᱟ᱾ ᱟᱨ ᱥᱟᱭᱤᱰ ᱛᱮᱦᱚᱸ ᱢᱤᱫᱴᱟᱝ ᱦᱚᱨ ᱨᱟᱠᱟᱵ ᱞᱟᱹᱜᱤᱫ ᱢᱮᱱᱟᱜᱼᱟ᱾ ᱥᱮᱥᱢᱮᱥ ᱪᱮᱛᱟᱱ ᱞᱮ ᱦᱮᱡ ᱮᱱᱟ᱾ ᱱᱚᱜᱼᱚᱭ ᱧᱮᱞ ᱯᱮ, ᱱᱚᱣᱟ ᱜᱮ ᱦᱩᱭᱩᱜ ᱠᱟᱱᱟ ᱵᱷᱮᱝᱠᱚᱴᱮᱥᱣᱚᱨ ᱥᱟᱢᱤ ᱴᱮᱢᱯᱚᱞ᱾ ᱛᱚ ᱠᱷᱩᱵ ᱪᱚᱨᱚᱠ ᱵᱩᱨᱩ ᱪᱮᱛᱟᱱ ᱨᱮ, ᱵᱩᱨᱩ ᱪᱮᱛᱟᱱ ᱠᱷᱚᱱᱟᱜ ᱞᱟᱛᱟᱨ ᱨᱮᱱᱟᱜ ᱱᱟᱡᱟᱨᱟ ᱠᱚᱦᱚᱸ ᱠᱷᱩᱵ ᱵᱷᱟᱹᱜᱤ ᱧᱮᱞᱚᱜ ᱜᱮᱭᱟ᱾ ᱵᱷᱮᱝᱠᱚᱴᱮᱥᱣᱚᱨ ᱥᱟᱢᱤ ᱴᱮᱢᱯᱚᱞ ᱧᱮᱞ ᱛᱟᱭᱱᱚᱢ ᱱᱤᱛᱚᱜ ᱫᱚ ᱨᱩᱥᱤᱠᱚᱱᱰᱟ ᱰᱷᱮᱣ ᱧᱮᱞ, ᱢᱟᱱᱮ ᱨᱩᱥᱤᱠᱚᱱᱰᱟ ᱵᱷᱤᱭᱩᱥ ᱧᱮᱞ ᱞᱮ ᱪᱟᱞᱟᱜᱼᱟ᱾ ᱢᱟᱛᱨᱚ ᱚᱸᱰᱮ ᱠᱷᱚᱱᱟᱜ 5 ᱢᱤᱱᱤᱴ ᱨᱮᱱᱟᱜ ᱛᱟᱲᱟᱢ ᱦᱚᱨ᱾ ᱛᱚᱧ ᱫᱮᱠᱷᱟᱣ ᱵᱚᱱᱟ ᱱᱚᱰᱮᱱᱟᱜ ᱱᱟᱡᱟᱨᱟ ᱠᱚᱦᱚᱸ, ᱠᱷᱩᱵ ᱵᱷᱟᱹᱜᱤ ᱡᱟᱭᱜᱟ ᱠᱟᱱᱟ᱾ ᱟᱨ ᱯᱩᱨᱤ ᱫᱤᱜᱷᱟᱹ ᱠᱷᱚᱱᱟᱜ ᱦᱚᱸ ᱠᱷᱩᱵ ᱵᱷᱟᱹᱜᱤ ᱱᱚᱰᱮᱱᱟᱜ ᱫᱟᱜ ᱫᱚ ᱯᱚᱨᱤᱥᱠᱟᱨ ᱜᱮᱭᱟ᱾ ᱛᱚ ᱱᱚᱣᱟ ᱥᱟᱭᱤᱰ ᱫᱷᱟᱨᱮ, ᱥᱟᱭᱤᱰ ᱥᱮᱫ ᱨᱮ ᱢᱤᱫᱴᱟᱝ ᱜᱟᱨᱰᱮᱱ ᱞᱮᱠᱟ ᱠᱟᱹᱴᱤᱡ ᱜᱤᱫᱽᱨᱟᱹ ᱠᱚ ᱞᱟᱹᱜᱤᱫ ᱢᱮᱱᱟᱜᱼᱟ᱾ ᱧᱮᱞ ᱯᱮ ᱛᱤᱱᱟᱹᱜ ᱪᱚᱨᱚᱠ ᱱᱟᱡᱟᱨᱟ ᱧᱮᱞᱚᱜ ᱠᱟᱱᱟ᱾ ᱟᱨ ᱱᱚᱰᱮ ᱠᱷᱚᱱᱟᱜ ᱫᱚ ᱢᱟᱱᱮ ᱫᱚᱨᱭᱟ ᱫᱷᱟᱨᱮ ᱠᱷᱚᱱᱟᱜ ᱵᱩᱨᱩ ᱠᱚᱦᱚᱸ ᱟᱹᱰᱤ ᱪᱚᱨᱚᱠ ᱧᱮᱞᱚᱜᱼᱟ᱾ ᱟᱨ ᱛᱤᱱᱟᱹᱜ ᱢᱚᱥᱛ ᱦᱚᱲ ᱠᱚᱠᱚ ᱡᱟᱣᱨᱟ ᱟᱠᱟᱱᱟ ᱠᱚ ᱱᱚᱣᱟ ᱰᱷᱮᱣ ᱨᱮ᱾ ᱦᱟᱱᱠᱩ ᱧᱮᱞ ᱠᱚᱯᱮ, ᱦᱚᱲ ᱠᱚ ᱫᱟᱜ ᱠᱚᱨᱮ ᱠᱚ ᱟᱬᱜᱚ ᱟᱠᱟᱱᱟ ᱠᱚ᱾ ᱞᱟᱹᱭᱟ ᱠᱚ ᱱᱚᱣᱟ ᱫᱚ ᱛᱷᱟᱭᱞᱮᱱᱰ ᱨᱮᱱᱟᱜ ᱥᱮᱠᱮᱱᱰ ᱡᱟᱭᱜᱟ ᱠᱟᱱᱟ ᱠᱚ ᱢᱮᱱᱛᱮ ᱠᱚ ᱵᱟᱲᱟᱭᱟᱹᱧ᱾ ᱵᱟᱴ ᱱᱚᱰᱮ ᱫᱚ ᱟᱹᱰᱤ ᱪᱚᱨᱚᱠ, ᱡᱟᱭᱜᱟ᱾ ᱟᱨ ᱧᱮᱞ ᱛᱤᱱᱟᱹᱜ ᱯᱚᱨᱤᱥᱠᱟᱨ ᱫᱟᱜ ᱢᱮᱱᱟᱜᱼᱟ, ᱱᱚᱰᱮᱱᱟᱜ ᱫᱟᱜ ᱮᱠᱫᱚᱢ ᱯᱩᱨᱟᱹ ᱥᱟᱯᱷᱟ ᱩᱛᱟᱹᱨ ᱜᱮᱭᱟ, ᱠᱟᱸᱪ ᱞᱮᱠᱟ ᱧᱮᱞᱚᱜᱼᱟ ᱱᱚᱰᱮᱱᱟᱜ ᱫᱟᱜ ᱫᱚ᱾ ᱡᱟᱦᱟᱸᱭ ᱫᱤᱜᱷᱟᱹ ᱯᱩᱨᱤ ᱠᱚ ᱢᱟᱯᱮ ᱪᱟᱞᱟᱣ ᱟᱠᱟᱱᱟ ᱟᱨ ᱱᱚᱰᱮᱱᱟᱜ ᱨᱩᱥᱤᱠᱚᱸᱰᱟ ᱵᱷᱤᱭᱩᱥ ᱨᱮᱱᱟᱜ ᱱᱚᱣᱟ ᱫᱟᱜ ᱧᱮᱞ ᱯᱮ, ᱛᱤᱱᱟᱹᱜ ᱨᱤᱞᱟᱹᱢᱟᱞᱟ ᱯᱚᱨᱤᱥᱠᱟᱨ ᱫᱟᱜ ᱠᱟᱱᱟ᱾ ᱟᱨ ᱫᱚᱨᱭᱟ ᱫᱷᱟᱨᱮ ᱠᱷᱚᱱᱟᱜ ᱛᱤᱸᱜᱩ ᱠᱟᱛᱮᱫ ᱥᱟᱭᱤᱰ ᱨᱮ ᱵᱩᱨᱩ ᱠᱚᱢ ᱠᱚᱭᱚᱜ ᱞᱮᱠᱷᱟᱱ ᱛᱤᱱᱟᱹᱜ ᱪᱚᱨᱚᱠ ᱥᱤᱱᱟᱨᱤ ᱠᱚᱦᱚᱸ ᱧᱮᱞᱚᱜ ᱠᱟᱱᱟ, ᱧᱮᱞ ᱯᱮ᱾ ᱠᱷᱩᱵ ᱵᱷᱟᱹᱜᱤ ᱡᱟᱭᱜᱟ ᱠᱟᱱᱟ᱾ ᱟᱯᱮ ᱦᱚᱸ ᱱᱚᱰᱮ ᱦᱮᱡ ᱠᱟᱛᱮ ᱯᱮ ᱵᱷᱤᱡᱤᱴ ᱫᱟᱲᱮᱭᱟᱜᱼᱟ᱾ ᱱᱤᱭᱟᱹ ᱛᱟᱭᱱᱚᱢ ᱱᱚᱰᱮ ᱠᱷᱚᱱᱟᱜ ᱟᱵᱟᱨ ᱢᱟᱱᱮ ᱤᱥᱠᱚᱱ ᱨᱟᱫᱷᱟ ᱠᱨᱤᱥᱱᱚ ᱴᱮᱢᱯᱩᱞ ᱧᱮᱞ ᱤᱫᱤ ᱯᱮᱭᱟ᱾ ᱨᱩᱥᱤᱠᱚᱸᱰᱟ ᱠᱷᱚᱱᱟᱜ ᱨᱟᱫᱷᱟ ᱠᱨᱤᱥᱱᱚ ᱴᱮᱢᱯᱩᱞ ᱛᱮ ᱢᱟᱛᱨᱚ ᱚᱴᱳ ᱛᱮ 5 ᱢᱤᱱᱤᱴ ᱥᱚᱢᱚᱭ ᱞᱟᱜᱟᱜᱼᱟ᱾ ᱛᱚᱵᱮ ᱫᱮᱞᱟ ᱵᱚᱱ ᱱᱚᱣᱟ ᱨᱩᱥᱤᱠᱚᱸᱰᱟ ᱵᱷᱤᱭᱩᱥ ᱧᱮᱞ ᱛᱟᱭᱱᱚᱢ ᱨᱟᱫᱷᱟ ᱠᱨᱤᱥᱱᱚ ᱴᱮᱢᱯᱩᱞ ᱛᱮᱵᱚᱱ ᱪᱟᱞᱟᱜᱼᱟ᱾ ᱚᱸᱰᱮᱱᱟᱜ ᱢᱚᱱᱫᱤᱨ ᱚᱠᱟ ᱞᱮᱠᱟ ᱱᱟᱣᱟ ᱜᱮᱠᱚ ᱵᱮᱱᱟᱣ ᱮᱫᱟ ᱠᱚ, ᱚᱱᱟ ᱢᱚᱱᱫᱤᱨ ᱠᱚᱦᱚᱧ ᱫᱮᱠᱷᱟᱣ ᱟᱹᱜᱩ ᱟᱵᱚᱱᱟ᱾ ᱧᱮᱞ ᱯᱮ ᱛᱤᱱᱟᱹᱜ ᱪᱚᱨᱚᱠ ᱡᱟᱭᱜᱟ ᱟᱨ ᱛᱤᱱᱟᱹᱜ ᱯᱚᱨᱤᱥᱠᱟᱨ ᱫᱟᱜ ᱱᱚᱰᱮᱱᱟᱜ᱾ ᱥᱮᱥᱢᱮᱥ ᱨᱟᱫᱷᱟ ᱠᱨᱤᱥᱱᱚ ᱢᱚᱱᱫᱤᱨ, ᱢᱟᱱᱮ ᱤᱥᱠᱚᱱ ᱴᱮᱢᱯᱩᱞ ᱞᱮ ᱵᱮᱪ ᱢᱮᱱᱟᱜ ᱠᱟᱜᱼᱟ᱾ ᱛᱤᱠᱤᱱ ᱵᱮᱲᱟ ᱫᱟᱬᱟ ᱫᱟᱬᱟ ᱛᱮᱯᱮ ᱦᱮᱡ ᱞᱮᱱᱠᱷᱟᱱ ᱱᱚᱣᱟ ᱵᱮᱪ ᱥᱟᱭᱤᱰ ᱨᱮ ᱠᱷᱩᱵ ᱵᱷᱟᱹᱜᱤ ᱰᱷᱮᱣ ᱯᱮ ᱧᱮᱞ ᱧᱟᱢᱟ ᱟᱨ ᱚᱸᱰᱮ ᱠᱷᱚᱱᱟᱜ ᱵᱩᱨᱩ ᱠᱚᱦᱚᱸ ᱠᱷᱩᱵ ᱵᱷᱟᱹᱜᱤ ᱧᱮᱞᱚᱜᱼᱟ᱾ ᱛᱚ ᱱᱚᱜᱼᱚᱭ ᱧᱮᱞ ᱮᱫᱟ ᱯᱮ, ᱱᱚᱣᱟ ᱦᱩᱭᱩᱜ ᱠᱟᱱᱟ ᱨᱟᱫᱷᱟ ᱠᱨᱤᱥᱱᱚ ᱢᱚᱱᱫᱤᱨ᱾ ᱱᱚᱣᱟ ᱨᱟᱫᱷᱟ ᱠᱨᱤᱥᱱᱚ ᱢᱚᱱᱫᱤᱨ ᱧᱮᱞ ᱛᱟᱭᱱᱚᱢ ᱟᱨ ᱢᱤᱫᱴᱟᱝ ᱡᱟᱭᱜᱟᱧ ᱤᱫᱤ ᱯᱮᱭᱟ᱾ ᱡᱟᱥᱴ ᱱᱚᱰᱮ ᱠᱷᱚᱱᱟᱜ 5 ᱢᱤᱱᱤᱴ ᱥᱚᱢᱚᱭ ᱞᱟᱜᱟᱜᱼᱟ ᱚᱴᱳ ᱥᱟᱵ ᱠᱟᱛᱮᱢ ᱪᱟᱞᱟᱣ ᱞᱮᱱᱠᱷᱟᱱ᱾ ᱛᱚ ᱵᱟᱝᱞᱟᱫᱮᱥ ᱠᱷᱚᱱᱟᱜ ᱢᱤᱫᱴᱟᱝ ᱡᱟᱦᱟᱡᱽ ᱦᱮᱡ ᱠᱟᱛᱮ, ᱴᱨᱟᱱᱥᱯᱳᱨᱴ ᱡᱟᱦᱟᱡᱽ ᱠᱟᱱᱟ, ᱚᱱᱟ ᱦᱮᱡ ᱠᱟᱛᱮ ᱱᱚᱰᱮ ᱟᱴᱠᱟᱣ ᱠᱟᱛᱮ ᱢᱮᱱᱟᱜᱼᱟ᱾ ᱛᱚ ᱚᱱᱟ ᱡᱟᱦᱟᱡᱽ ᱦᱚᱧ ᱫᱮᱠᱷᱟᱣ ᱟᱯᱮᱭᱟ᱾ ᱛᱚ ᱜᱟᱛᱮ ᱠᱚ, ᱡᱟᱦᱟᱸ ᱛᱤᱥ ᱟᱯᱮ ᱦᱚᱸ ᱫᱟᱬᱟᱱ ᱯᱮ ᱦᱤᱡᱩᱜ ᱠᱷᱟᱱ, ᱤᱥᱠᱚᱱ ᱨᱟᱫᱷᱟ ᱠᱨᱤᱥᱱᱚ ᱢᱚᱱᱫᱤᱨ ᱫᱚ ᱵᱷᱤᱡᱤᱴ ᱛᱟᱲᱟᱭ ᱯᱮ, ᱠᱷᱩᱵ ᱵᱷᱟᱹᱜᱤ ᱡᱟᱭᱜᱟ ᱠᱟᱱᱟ᱾ ᱟᱨ ᱱᱟᱣᱟ ᱜᱮᱠᱚ ᱱᱚᱣᱟ ᱢᱚᱱᱫᱤᱨ ᱫᱚᱠᱚ ᱵᱮᱱᱟᱣ ᱮᱫᱟ ᱠᱚ᱾ ᱥᱮᱥᱢᱮᱥ ᱱᱚᱰᱮ ᱠᱷᱚᱱᱟᱜ ᱱᱤᱛᱚᱜ ᱫᱚ ᱚᱱᱟ ᱵᱟᱝᱞᱟᱫᱮᱥ ᱨᱮᱱᱟᱜ ᱡᱟᱦᱟᱡᱽ ᱧᱮᱞ ᱵᱚᱱ ᱪᱟᱞᱟᱜᱼᱟ᱾ ᱥᱮᱥᱢᱮᱥ ᱱᱚᱰᱮ ᱠᱷᱚᱱᱟᱜ ᱚᱴᱳ ᱥᱟᱵ ᱠᱟᱛᱮᱫ ᱱᱚᱜᱼᱚᱭ ᱦᱚᱸᱜᱼᱚᱱᱟ ᱡᱟᱭᱜᱟ ᱛᱮᱞᱮ ᱥᱮᱴᱮᱨᱮᱱᱟ᱾ ᱚᱱᱮ ᱧᱮᱞ ᱧᱟᱢᱮᱫ ᱫᱚᱯᱮ, ᱚᱱᱟ ᱵᱟᱝᱞᱟᱫᱮᱥ ᱨᱮᱱᱟᱜ ᱡᱟᱦᱟᱡᱽ ᱱᱚᱰᱮ ᱦᱮᱡ ᱠᱟᱛᱮᱫ ᱱᱚᱰᱮ ᱜᱮ ᱟᱴᱠᱟᱣ ᱠᱟᱛᱮᱫ ᱢᱮᱱᱟᱜᱼᱟ᱾ ᱛᱚ ᱱᱚᱣᱟ ᱫᱚ 2020 ᱥᱟᱞ ᱨᱮ ᱱᱚᱰᱮ ᱦᱮᱡ ᱞᱮᱱᱟ, ᱴᱨᱟᱱᱥᱯᱳᱨᱴᱤᱝ ᱡᱟᱦᱟᱡᱽ ᱠᱟᱱᱟ᱾ ᱟᱨ ᱱᱚᱰᱮ ᱠᱷᱚᱱᱟᱜ ᱱᱚᱣᱟ ᱫᱷᱟᱨᱮ ᱨᱮ ᱢᱤᱫᱴᱟᱝ ᱯᱟᱨᱠ ᱞᱮᱠᱟ ᱢᱮᱱᱟᱜᱼᱟ ᱱᱚᱣᱟ ᱪᱮᱛᱟᱱ ᱨᱮ᱾ ᱟᱨ ᱱᱚᱰᱮᱱᱟᱜ ᱥᱤᱱᱟᱨᱤ ᱦᱚᱸ ᱠᱷᱩᱵ ᱵᱷᱟᱹᱜᱤ ᱧᱮᱞᱚᱜ ᱠᱟᱱᱟ, ᱧᱮᱞ ᱯᱮ᱾ ᱪᱮᱫᱟᱜ ᱵᱟᱝᱢᱟ ᱥᱟᱨᱟᱫᱤᱱ ᱱᱚᱣᱟ ᱫᱟᱬᱟ ᱫᱟᱬᱟ ᱛᱮ ᱠᱟᱹᱡ ᱞᱮ ᱟᱹᱭᱩᱵ ᱧᱚᱜ ᱠᱮᱫᱟ, ᱚᱱᱟ ᱠᱷᱟᱹᱛᱤᱨ ᱧᱮᱞ ᱯᱮ, ᱞᱟᱭᱤᱴ ᱠᱚ ᱡᱩᱞ ᱠᱟᱛᱮ ᱛᱤᱱᱟᱹᱜ ᱪᱚᱨᱚᱠ ᱧᱮᱞᱚᱜ ᱠᱟᱱᱟ᱾ ᱱᱚᱰᱮᱱᱟᱜ ᱡᱟᱭᱜᱟ ᱦᱚᱸ ᱠᱷᱩᱵ ᱵᱷᱟᱹᱜᱤ ᱡᱟᱭᱜᱟ ᱠᱟᱱᱟ᱾ ᱡᱟᱦᱟᱸ ᱛᱤᱥ ᱯᱮ ᱦᱤᱡᱩᱜ ᱠᱷᱟᱱ ᱱᱚᱣᱟ ᱡᱟᱭᱜᱟ ᱧᱮᱞ ᱫᱚ ᱦᱤᱡᱩᱜ ᱛᱟᱵᱚᱱ ᱯᱮ᱾ ᱛᱚ ᱵᱤᱥᱟᱠᱷᱟᱯᱚᱴᱱᱚᱢ ᱨᱮᱱᱟᱜ ᱱᱚᱣᱟ ᱵᱷᱤᱭᱩᱥ ᱠᱚᱧ ᱫᱮᱠᱷᱟᱣᱟᱫ ᱯᱮᱭᱟ, ᱚᱠᱟ ᱠᱚ ᱡᱟᱭᱜᱟ ᱫᱟᱬᱟᱱ ᱞᱟᱹᱜᱤᱫ ᱯᱮ ᱦᱤᱡᱩᱜ ᱠᱷᱟᱱ᱾ ᱛᱚ ᱧᱮᱞ ᱧᱮᱞ ᱛᱮᱞᱮ ᱟᱹᱭᱩᱵ ᱠᱮᱫᱟ᱾ ᱟᱹᱭᱩᱵ ᱚᱠᱛᱚ ᱧᱤᱫᱟᱹ ᱨᱮᱞ ᱥᱴᱮᱥᱚᱱ ᱥᱟᱭᱤᱰ ᱟᱹᱰᱤ ᱟᱢᱫᱟ ᱦᱳᱴᱮᱞ ᱞᱚᱡᱽ ᱠᱚ ᱢᱮᱱᱟᱜᱼᱟ᱾ ᱛᱚ ᱚᱸᱰᱮ 800 ᱠᱷᱚᱱᱟᱜ 1000-1200 ᱴᱟᱠᱟ ᱵᱷᱤᱛᱤᱨ ᱨᱮᱜᱮ ᱵᱷᱟᱹᱜᱤ ᱵᱷᱟᱹᱜᱤ ᱦᱳᱴᱮᱞ ᱨᱮᱥᱴᱩᱨᱮᱱᱴ ᱮᱢ ᱧᱟᱢᱟ᱾ ᱛᱚ ᱧᱤᱫᱟᱹ ᱫᱚ ᱱᱚᱰᱮ ᱞᱮ ᱠᱟᱴᱟᱣᱟ᱾ ᱱᱤᱛᱚᱜ ᱚᱴᱳ ᱥᱟᱵ ᱠᱟᱛᱮᱫ ᱵᱤᱥᱟᱠᱷᱟᱯᱚᱴᱱᱚᱢ ᱨᱮᱞ ᱥᱴᱮᱥᱚᱱ ᱥᱟᱭᱤᱰ ᱛᱮᱞᱮ ᱪᱟᱞᱟᱜᱼᱟ᱾ ᱪᱟᱞᱟᱜ ᱚᱠᱛᱚ ᱧᱮᱞ ᱯᱮ, ᱨᱳᱰ ᱠᱚᱨᱮ ᱧᱤᱫᱟᱹ ᱵᱮᱲᱟ ᱛᱤᱱᱟᱹᱜ ᱢᱚᱡᱽ ᱥᱤᱱᱟᱨᱤ ᱢᱮᱱᱟᱜᱼᱟ ᱟᱨ ᱞᱟᱭᱤᱴ ᱠᱚ ᱛᱤᱱᱟᱹᱜ ᱪᱚᱨᱚᱠ ᱠᱚ ᱡᱩᱞ ᱟᱠᱟᱫᱟ ᱠᱚ᱾ ᱱᱚᱰᱮᱱᱟᱜ ᱥᱤᱱᱟᱨᱤ ᱠᱚᱦᱚᱸ ᱧᱤᱫᱟᱹ ᱚᱠᱛᱚ ᱠᱷᱩᱵ ᱵᱷᱟᱜᱮ ᱧᱮᱞᱚᱜ ᱠᱟᱱ ᱛᱟᱦᱮᱸᱫ᱾ ᱥᱮᱥᱢᱮᱥ ᱱᱚᱜᱼᱚᱭ ᱵᱤᱥᱟᱠᱷᱟᱯᱚᱴᱱᱚᱢ ᱨᱮᱞ ᱥᱴᱮᱥᱚᱱ ᱥᱟᱭᱤᱰ ᱞᱮ ᱥᱮᱴᱮᱨᱮᱱᱟ᱾ ᱱᱚᱣᱟ ᱯᱟᱦᱴᱟ ᱨᱮ, ᱱᱚᱣᱟ ᱥᱟᱭᱤᱰ ᱨᱮ ᱢᱤᱫᱴᱟᱝ ᱦᱳᱴᱮᱞ ᱢᱮᱱᱟᱜᱼᱟ᱾ ᱱᱚᱣᱟ ᱦᱳᱴᱮᱞ ᱨᱮᱜᱮ ᱛᱮᱦᱮᱧ ᱧᱤᱫᱟᱹ ᱫᱚᱞᱮ ᱛᱟᱦᱮᱱᱟ᱾ ᱧᱤᱫᱟᱹ ᱵᱮᱲᱟ ᱧᱮᱞ ᱯᱮ, ᱟᱭ ᱞᱟᱵᱷ ᱵᱷᱟᱭᱡᱟᱠ ᱢᱮᱱᱛᱮ, ᱚᱱᱟ ᱥᱟᱭᱤᱰ ᱨᱮᱜᱮ ᱱᱚᱜᱼᱚᱭ ᱧᱮᱞ ᱧᱟᱢᱮᱫ ᱫᱚᱯᱮ, ᱱᱚᱣᱟ ᱜᱮ ᱢᱤᱫ ᱦᱳᱴᱮᱞ ᱠᱟᱱᱟ᱾ ᱱᱚᱣᱟ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱢᱦᱟᱜᱤᱨᱤ ᱦᱳᱴᱮᱞ ᱢᱮᱱᱛᱮ᱾ ᱛᱚ ᱡᱟᱦᱟᱸ ᱛᱤᱥ ᱱᱚᱰᱮ ᱵᱷᱟᱭᱡᱟᱠ ᱯᱮ ᱦᱤᱡᱩᱜ ᱠᱷᱟᱱ, ᱚᱱᱟ ᱦᱳᱴᱮᱞ ᱨᱮ ᱢᱟᱱᱮ 800 ᱠᱷᱚᱱᱟᱜ 1000-1200 ᱫᱷᱟᱹᱨᱤᱡ ᱢᱤᱫ ᱱᱟᱭᱤᱴ ᱛᱟᱦᱮᱱ ᱞᱟᱹᱜᱤᱫ ᱨᱩᱢ ᱯᱮ ᱧᱟᱢᱟ᱾ 2 ᱤᱱ 1, ᱢᱟᱱᱮ ᱥᱟᱢᱤ ᱥᱛᱨᱤ ᱟᱨ ᱢᱤᱫᱴᱮᱱ ᱜᱤᱫᱽᱨᱟᱹ ᱠᱟᱛᱮᱫ ᱱᱚᱣᱟ ᱨᱩᱢ ᱨᱮ ᱛᱟᱦᱮᱱ ᱫᱚ ᱠᱷᱩᱵ ᱵᱷᱟᱹᱜᱤ, ᱟᱹᱰᱤ ᱢᱚᱡᱽ ᱨᱩᱢ ᱜᱮ ᱠᱟᱱᱟ, 1000 ᱴᱟᱠᱟ ᱛᱮ᱾ ᱥᱤᱝᱜᱮᱞ ᱵᱮᱰᱨᱩᱢ ᱟᱨ ᱵᱟᱨ ᱦᱚᱲ ᱜᱤᱛᱤᱡ ᱵᱟᱠᱷᱨᱟ ᱱᱚᱜᱼᱚᱭ ᱰᱚᱵᱚᱞ ᱵᱮᱰ ᱠᱟᱱᱟ ᱱᱚᱣᱟ ᱫᱚ᱾ ᱵᱷᱤᱛᱤᱨ ᱨᱮ ᱵᱟᱛᱷᱨᱩᱢ ᱠᱚᱦᱚᱸ ᱢᱮᱱᱟᱜᱼᱟ᱾ ᱜᱟᱛᱮ ᱠᱚ, ᱡᱟᱦᱟᱸ ᱛᱤᱥ ᱵᱤᱥᱟᱠᱷᱟᱯᱚᱴᱱᱚᱢ ᱯᱮ ᱦᱤᱡᱩᱜ ᱠᱷᱟᱱ, ᱛᱚ ᱥᱴᱮᱥᱚᱱ ᱫᱷᱟᱨᱮ ᱨᱮᱜᱮ ᱟᱹᱰᱤ ᱟᱢᱫᱟ ᱦᱳᱴᱮᱞ ᱞᱚᱡᱽ ᱠᱚ ᱢᱮᱱᱟᱜᱼᱟ᱾ ᱱᱚᱛᱮ ᱨᱮᱱᱟᱜ ᱦᱳᱴᱮᱞ ᱢᱟᱱᱮ ᱢᱤᱫ ᱱᱟᱭᱤᱴ ᱞᱟᱹᱜᱤᱫ 800 ᱴᱟᱠᱟ ᱠᱷᱚᱱᱟᱜ ᱥᱴᱟᱨᱴ ᱢᱮᱱᱟᱜᱼᱟ᱾ ᱡᱩᱫᱤ ᱟᱢ ᱮᱥᱤ ᱠᱤᱝᱵᱟ ᱱᱚᱱ ᱮᱥᱤ, ᱢᱟᱱᱮ ᱨᱩᱢ ᱦᱤᱥᱟᱹᱵ ᱛᱮ ᱚᱱᱠᱟ ᱜᱮ ᱯᱨᱟᱭᱤᱥ ᱢᱮᱱᱟᱜᱼᱟ᱾ ᱟᱞᱮ ᱱᱚᱣᱟ ᱢᱤᱫ ᱱᱟᱭᱤᱴ ᱞᱟᱹᱜᱤᱫ ᱞᱮ ᱦᱟᱛᱟᱣᱟ 1000 ᱴᱟᱠᱟ ᱛᱮ᱾ ᱛᱚ ᱟᱹᱭᱩᱵ 6ᱴᱟ ᱠᱷᱚᱱᱟᱜ ᱥᱮᱛᱟᱜ 6ᱴᱟ ᱫᱷᱟᱹᱨᱤᱡ᱾ ᱱᱚᱰᱮ ᱠᱷᱚᱱᱟᱜ ᱟᱨᱩᱠᱟ ᱵᱷᱮᱞᱤ ᱪᱟᱞᱟᱜ ᱞᱟᱹᱜᱤᱫ ᱥᱮᱛᱟᱜ 6ᱴᱟ 45 ᱨᱮ ᱴᱨᱮᱱ ᱢᱮᱱᱟᱜᱼᱟ᱾ ᱛᱚ ᱚᱸᱰᱮ ᱠᱷᱚᱱᱟᱜ ᱟᱨᱩᱠᱟ ᱵᱷᱮᱞᱤ ᱞᱮ ᱪᱟᱞᱟᱜᱼᱟ᱾ ᱱᱤᱛᱚᱜ ᱜᱷᱩᱲᱤ ᱨᱮ ᱵᱟᱡᱟᱜ ᱠᱟᱱᱟ, ᱧᱮᱞ ᱯᱮ, 5:30ᱴᱟ ᱵᱟᱡᱟᱜ ᱠᱟᱱᱟ᱾ ᱟᱞᱮ ᱫᱚᱞᱮ ᱪᱮᱠ ᱟᱣᱩᱴᱚᱜ ᱠᱟᱱᱟ ᱱᱤᱛᱚᱜ ᱫᱚ, ᱥᱴᱮᱥᱚᱱ ᱛᱮᱞᱮ ᱪᱟᱞᱟᱜᱼᱟ᱾ ᱦᱳᱴᱮᱞ ᱠᱷᱚᱱᱟᱜ ᱨᱮᱞ ᱥᱴᱮᱥᱚᱱ ᱛᱮ ᱢᱟᱛᱨᱚ 5 ᱢᱤᱱᱤᱴ ᱥᱚᱢᱚᱭ ᱛᱟᱦᱮᱸ ᱠᱟᱱᱟ᱾ ᱥᱮᱥ ᱢᱮᱱ ᱱᱚᱜᱼᱚᱭ ᱵᱷᱟᱭᱡᱟᱜᱽ ᱨᱮᱞ ᱥᱴᱮᱥᱚᱱ ᱛᱟᱞᱮ ᱥᱮᱴᱮᱨᱮᱱᱟ᱾ ᱱᱤᱛᱚᱜ ᱱᱚᱰᱮ ᱵᱟᱡᱟᱜ ᱠᱟᱱᱟ 5ᱴᱟ 54᱾ ᱱᱤᱛᱚᱜ ᱵᱷᱤᱛᱤᱨ ᱨᱮᱞᱮ ᱵᱚᱞᱚᱱᱟ᱾ ᱵᱷᱤᱛᱤᱨ ᱨᱮ 6 ᱱᱚᱢᱵᱚᱨ ᱯᱞᱟᱴᱯᱷᱚᱨᱢ ᱠᱚᱨᱮ ᱴᱨᱮᱱ ᱛᱤᱸᱜᱩ ᱛᱟᱦᱮᱸ ᱠᱟᱱᱟ᱾ ᱱᱚᱜᱼᱚᱭ ᱧᱮᱞ ᱯᱮ, ᱮᱠᱫᱚᱢ ᱨᱟᱭᱤᱴ ᱥᱮᱛᱟᱜ 6ᱴᱟ 45᱾ ᱱᱚᱰᱮ ᱠᱷᱚᱱᱟᱜ ᱟᱨᱟᱠᱩ ᱵᱷᱮᱞᱤ ᱞᱟᱹᱜᱤᱫ ᱴᱷᱤᱠ 6ᱴᱟ 45 ᱨᱮ ᱱᱚᱣᱟ ᱴᱨᱮᱱ ᱮ ᱟᱲᱟᱜᱟᱭ᱾ ᱴᱨᱮᱱ ᱨᱮᱱᱟᱜ ᱱᱚᱢᱵᱚᱨ ᱦᱩᱭᱩᱜ ᱠᱟᱱᱟ 08551᱾ ᱴᱨᱮᱱ ᱡᱟᱨᱱᱤ ᱡᱚᱠᱷᱚᱡ ᱥᱟᱭᱤᱰ ᱥᱟᱭᱤᱰ ᱛᱮ ᱛᱤᱱᱟᱹᱜ ᱪᱚᱨᱚᱠ ᱥᱤᱱᱟᱨᱤ ᱧᱮᱞᱚᱜ ᱠᱟᱱ ᱛᱟᱦᱮᱸᱫ᱾ ᱫᱷᱟᱨᱮ ᱫᱷᱟᱨᱮ ᱛᱮ ᱮᱠᱷᱮᱱ ᱵᱩᱨᱩ ᱧᱮᱞ ᱧᱟᱢᱚᱜ ᱠᱟᱱ ᱛᱟᱦᱮᱸᱫ᱾ ᱱᱚᱣᱟ ᱥᱤᱱᱟᱨᱤ ᱤᱱᱡᱚᱭ ᱤᱱᱡᱚᱭ ᱠᱟᱛᱮᱫ ᱵᱳᱨᱟ ᱠᱮᱵᱷᱮᱥ ᱛᱮᱞᱮ ᱥᱮᱴᱮᱨᱚᱜᱼᱟ᱾ ᱵᱳᱨᱟ ᱠᱮᱵᱷᱮᱥ ᱥᱮᱴᱮᱨ ᱛᱟᱭᱱᱚᱢ ᱤᱧ ᱫᱮᱠᱷᱟᱣ ᱟᱵᱚᱱᱟ᱾ ᱧᱮᱞ ᱯᱮ ᱱᱚᱣᱟ ᱥᱤᱱᱟᱨᱤ, ᱛᱤᱱᱟᱹᱜ ᱪᱚᱨᱚᱠ ᱵᱩᱨᱩ ᱠᱚ ᱧᱮᱞᱚᱜ ᱠᱟᱱ ᱛᱟᱦᱮᱸᱫ᱾ ᱵᱤᱥᱟᱠᱷᱟᱯᱟᱴᱱᱟᱢ ᱠᱷᱚᱱᱟᱜ ᱫᱮᱡ ᱠᱟᱛᱮ ᱱᱚᱜᱼᱚᱭ ᱧᱮᱞ ᱯᱮ ᱤᱧᱟᱹᱜ ᱛᱟᱭᱱᱚᱢ ᱨᱮ ᱵᱳᱨᱟ ᱜᱩᱨᱟᱦᱟᱞᱩ ᱢᱮᱱᱛᱮ ᱢᱮᱱᱟᱜᱼᱟ᱾ ᱥᱴᱮᱥᱚᱱ ᱠᱷᱚᱱᱟᱜ ᱡᱟᱥᱴ 5 ᱢᱤᱱᱤᱴ ᱛᱟᱲᱟᱢ ᱤᱫᱤ ᱞᱮᱠᱷᱟᱱ ᱱᱚᱜᱼᱚᱭ ᱵᱳᱨᱟ ᱠᱮᱵᱷᱮᱥ, ᱱᱚᱣᱟ ᱵᱩᱨᱩ ᱵᱷᱤᱛᱤᱨ ᱨᱮ ᱢᱤᱫᱴᱟᱝ ᱜᱩᱦᱟ ᱢᱮᱱᱟᱜᱼᱟ, ᱜᱚᱯᱷᱟ ᱢᱮᱱᱟᱜᱼᱟ᱾ ᱠᱷᱩᱵ ᱵᱷᱟᱹᱜᱤ ᱡᱟᱭᱜᱟ ᱠᱟᱱᱟ᱾ ᱟᱨ ᱱᱚᱰᱮ ᱧᱮᱞ ᱞᱟᱹᱜᱤᱫ ᱛᱮᱫᱚ ᱯᱟᱨ ᱦᱮᱰ 80 ᱴᱟᱠᱟ ᱠᱟᱛᱮᱫ, ᱟᱨ ᱜᱤᱫᱽᱨᱟᱹ ᱠᱚ ᱞᱟᱹᱜᱤᱫ ᱫᱚ 60 ᱴᱟᱠᱟ ᱜᱚᱱᱚᱝ᱾ ᱛᱚ ᱱᱚᱰᱮ ᱠᱷᱚᱱᱟᱜ ᱴᱤᱠᱤᱴ ᱜᱮᱫ ᱠᱟᱛᱮᱫ ᱵᱷᱤᱛᱤᱨ ᱛᱤᱧ ᱤᱫᱤ ᱵᱚᱱᱟ, ᱵᱷᱤᱛᱤᱨᱤᱧ ᱫᱮᱠᱷᱟᱣ ᱟᱵᱚᱱᱟ ᱚᱠᱟ ᱞᱮᱠᱟ ᱜᱩᱦᱟ ᱢᱮᱱᱟᱜᱼᱟ, ᱜᱚᱯᱷᱟ ᱠᱚᱦᱚᱸ ᱢᱮᱱᱟᱜᱼᱟ᱾ ᱛᱚᱵᱮ ᱫᱮᱞᱟ ᱵᱚᱱ ᱵᱷᱤᱛᱤᱨ ᱠᱟᱹᱴᱤᱡ ᱤᱧ ᱤᱫᱤ ᱟᱹᱜᱩ ᱞᱮᱜᱮ ᱵᱚᱱ, ᱧᱮᱞᱟᱵᱚᱱ ᱱᱚᱰᱮᱱᱟᱜ ᱡᱟᱭᱜᱟᱴᱟᱜ᱾ ᱥᱮᱥᱢᱮᱥ ᱴᱤᱠᱤᱴ ᱠᱟᱴᱟᱣ ᱠᱟᱛᱮᱫ ᱵᱷᱤᱛᱤᱨ ᱛᱮᱞᱮ ᱵᱚᱞᱚᱭᱮᱱᱟ᱾ ᱮᱠᱫᱚᱢ ᱵᱩᱨᱩ ᱵᱷᱤᱛᱤᱨ ᱨᱮ ᱢᱤᱫᱴᱟᱝ ᱜᱚᱯᱷᱟ ᱢᱮᱱᱟᱜᱼᱟ᱾ ᱧᱮᱞ ᱯᱮ ᱦᱚᱲ ᱛᱤᱱᱟᱹᱜ ᱠᱚ ᱠᱚ ᱦᱮᱡ ᱟᱠᱟᱱᱟ ᱠᱚ ᱱᱚᱣᱟ ᱜᱚᱯᱷᱟ ᱧᱮᱞ᱾ ᱟᱨ ᱞᱟᱛᱟᱨ ᱠᱷᱚᱱᱟᱜ ᱪᱮᱛᱟᱱ ᱧᱮᱞ ᱞᱮᱠᱷᱟᱱ ᱢᱤᱫᱴᱟᱝ ᱦᱳᱞ ᱞᱮᱠᱟ ᱢᱮᱱᱟᱜᱼᱟ᱾ ᱱᱚᱰᱮ ᱧᱮᱞ ᱞᱟᱹᱜᱤᱫ ᱠᱷᱩᱵ ᱵᱷᱟᱹᱜᱤ ᱡᱟᱭᱜᱟ, ᱵᱷᱤᱛᱤᱨ ᱨᱮ ᱞᱟᱭᱤᱴ ᱥᱤᱥᱴᱮᱢ ᱠᱚ ᱢᱮᱱᱟᱜᱼᱟ, ᱵᱤᱵᱷᱤᱱᱱᱚ ᱨᱚᱠᱚᱢ ᱠᱟᱞᱟᱨ ᱠᱚ᱾ ᱦᱚᱲ ᱢᱟ ᱦᱚᱲ, ᱢᱟᱱᱮ ᱡᱟᱛᱨᱟ ᱞᱮᱠᱟ ᱦᱚᱲ, ᱢᱤᱫᱴᱟᱝ ᱢᱮᱞᱟ ᱵᱟᱹᱭᱥᱟᱹᱣ ᱠᱟᱱ ᱞᱮᱠᱟ ᱦᱚᱲ ᱱᱚᱰᱮ ᱦᱚᱸ᱾ ᱡᱟᱦᱟᱸ ᱛᱤᱥ ᱯᱮ ᱦᱤᱡᱩᱜ ᱠᱷᱟᱱ ᱵᱳᱨᱟ ᱜᱩᱦᱟᱞ ᱥᱴᱮᱥᱚᱱ ᱠᱷᱚᱱᱟᱜ ᱢᱟᱛᱨᱚ 5 ᱢᱤᱱᱤᱴ ᱨᱮᱱᱟᱜ ᱦᱚᱨ ᱠᱟᱱᱟ ᱵᱳᱨᱟ ᱠᱮᱵᱷᱮᱥ᱾ ᱱᱚᱣᱟ ᱵᱷᱤᱛᱤᱨ ᱨᱮ, ᱜᱩᱦᱟ ᱵᱷᱤᱛᱤᱨ ᱨᱮ, ᱱᱚᱣᱟ ᱵᱩᱨᱩ ᱵᱷᱤᱛᱤᱨ ᱨᱮ ᱜᱩᱦᱟ ᱢᱮᱱᱟᱜᱼᱟ᱾ ᱜᱟᱛᱮ ᱠᱚ, ᱡᱟᱦᱟᱸ ᱛᱤᱥ ᱦᱤᱡᱩᱜ ᱯᱮ ᱱᱚᱰᱮ ᱵᱳᱨᱟ ᱠᱮᱵᱷᱮᱥ ᱜᱩᱦᱟ ᱧᱮᱞ᱾ ᱱᱤᱭᱟᱹ ᱛᱟᱭᱱᱚᱢ ᱱᱚᱰᱮ ᱠᱷᱚᱱᱟᱜ ᱟᱵᱟᱨ ᱜᱟᱹᱰᱤ ᱥᱟᱵ ᱠᱟᱛᱮᱫ ᱚᱱᱚᱱᱛᱚᱜᱤᱨᱤ ᱡᱷᱟᱨᱱᱟ ᱧᱮᱞ ᱞᱟᱹᱜᱤᱫ ᱞᱮ ᱢᱚᱦᱰᱟᱭᱮᱱᱟ᱾ ᱪᱟᱞᱟᱜ ᱚᱠᱛᱚ ᱧᱮᱞ ᱯᱮ, ᱵᱩᱨᱩ ᱠᱚ ᱛᱤᱱᱟᱹᱜ ᱪᱚᱨᱚᱠ ᱟᱨ ᱦᱚᱨ ᱠᱚ ᱠᱷᱩᱵ ᱵᱷᱟᱜᱮ ᱧᱮᱞᱚᱜ ᱠᱟᱱ ᱛᱟᱦᱮᱸᱫ᱾ ᱥᱮᱥᱢᱮᱥ ᱚᱱᱚᱱᱛᱚᱜᱤᱨᱤ ᱡᱷᱟᱨᱱᱟ ᱞᱮ ᱥᱮᱴᱮᱨᱮᱱᱟ᱾ ᱱᱚᱜᱼᱚᱭ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱡᱟᱦᱟᱸ ᱛᱤᱥ ᱯᱮ ᱦᱤᱡᱩᱜ ᱠᱷᱟᱱ ᱚᱱᱚᱱᱛᱚᱜᱤᱨᱤ ᱡᱷᱟᱨᱱᱟ ᱧᱮᱞ, ᱞᱟᱛᱟᱨ ᱨᱮ ᱤᱫᱤ ᱠᱟᱛᱮ ᱤᱧ ᱫᱮᱠᱷᱟᱣ ᱟᱵᱚᱱᱟ ᱛᱤᱱᱟᱹᱜ ᱪᱚᱨᱚᱠ ᱡᱷᱟᱨᱱᱟ ᱨᱮᱱᱟᱜ ᱫᱟᱜ ᱞᱤᱸᱜᱤ ᱟᱬᱜᱚᱱ ᱠᱟᱱᱟ᱾ ᱠᱷᱩᱵ ᱵᱷᱟᱜᱮ ᱡᱟᱭᱜᱟ ᱠᱟᱱᱟ᱾ ᱱᱚᱜᱼᱚᱭ ᱧᱮᱞ ᱯᱮ, ᱞᱟᱛᱟᱨ ᱨᱮ ᱛᱤᱱᱟᱹᱜ ᱦᱚᱲ ᱠᱚ ᱡᱟᱣᱨᱟ ᱟᱠᱟᱱᱟ, ᱪᱮᱛᱟᱱ ᱠᱷᱚᱱᱟᱜ ᱫᱟᱜ ᱞᱤᱸᱜᱤ ᱟᱬᱜᱚᱱ ᱠᱟᱱᱟ᱾ ᱟᱨ ᱠᱷᱩᱵ ᱵᱷᱟᱜᱮ ᱡᱟᱭᱜᱟ ᱠᱟᱱᱟ᱾ ᱱᱤᱭᱟᱹ ᱛᱟᱭᱱᱚᱢ ᱱᱚᱰᱮ ᱠᱷᱚᱱᱟᱜ ᱟᱵᱟᱨ ᱠᱚᱯᱷᱤ ᱜᱟᱨᱰᱮᱱ ᱞᱮ ᱪᱟᱞᱟᱜᱼᱟ᱾ ᱠᱚᱯᱷᱤ ᱜᱟᱨᱰᱮᱱ ᱠᱚᱦᱚᱸᱧ ᱫᱮᱠᱷᱟᱣ ᱟᱵᱚᱱᱟ᱾ ᱧᱮᱞ ᱯᱮ, ᱡᱷᱟᱨᱱᱟ ᱨᱮᱱᱟᱜ ᱫᱟᱜ ᱛᱤᱱᱟᱹᱜ ᱪᱚᱨᱚᱠ ᱞᱤᱸᱜᱤ ᱟᱬᱜᱚᱱ ᱠᱟᱱᱟ᱾ ᱥᱮᱥᱢᱮᱥ ᱜᱟᱹᱰᱤ ᱥᱟᱵ ᱠᱟᱛᱮᱫ ᱟᱵᱟᱨ ᱠᱚᱯᱷᱤ ᱜᱟᱨᱰᱮᱱ ᱛᱮᱞᱮ ᱪᱟᱞᱟᱜᱼᱟ᱾ ᱛᱤᱱᱟᱹᱜ ᱢᱟᱨᱟᱝ ᱠᱚᱯᱷᱤ ᱜᱟᱨᱰᱮᱱ, ᱜᱚᱴᱟ ᱦᱚᱲ ᱠᱚ ᱱᱚᱣᱟ ᱠᱚᱯᱷᱤ ᱜᱟᱨᱰᱮᱱ ᱧᱮᱞ ᱞᱟᱹᱜᱤᱫ ᱛᱤᱱᱟᱹᱜ ᱦᱚᱲ ᱠᱚ ᱦᱮᱡ ᱟᱠᱟᱱᱟ ᱠᱚ᱾ ᱧᱮᱞ ᱯᱮ᱾ ᱟᱹᱰᱤ ᱪᱚᱨᱚᱠ ᱡᱟᱭᱜᱟ ᱠᱟᱱᱟ᱾ ᱠᱚᱯᱷᱤ ᱜᱟᱨᱰᱮᱱ ᱦᱚᱸᱧ ᱫᱮᱠᱷᱟᱣᱟᱫ ᱯᱮᱭᱟ, ᱠᱚᱯᱷᱤ ᱡᱚ ᱠᱚᱧ ᱫᱮᱠᱷᱟᱣᱟᱫ ᱯᱮᱭᱟ᱾ ᱱᱤᱭᱟᱹ ᱛᱟᱭᱱᱚᱢ ᱟᱨ ᱢᱤᱫᱴᱮᱱ ᱡᱟᱭᱜᱟᱧ ᱤᱫᱤ ᱵᱚᱱᱟ᱾ ᱠᱚᱱᱴᱤᱱᱤᱭᱩ ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱪᱮᱫ ᱪᱮᱫ ᱡᱤᱱᱤᱥ ᱫᱮᱠᱷᱟᱣ ᱮᱱᱟ᱾ ᱟᱹᱰᱤ ᱵᱷᱟᱹᱜᱤ ᱵᱷᱟᱹᱜᱤ ᱡᱤᱱᱤᱥᱤᱧ ᱫᱮᱠᱷᱟᱣ ᱵᱚᱱᱟ᱾ ᱠᱚᱯᱷᱤ ᱜᱟᱨᱰᱮᱱ ᱧᱮᱞ ᱛᱟᱭᱱᱚᱢ ᱱᱚᱰᱮ ᱠᱷᱚᱱᱟᱜ ᱟᱵᱟᱨ ᱜᱟᱹᱰᱤ ᱛᱮ 5 ᱢᱤᱱᱤᱴ ᱨᱮᱱᱟᱜ ᱦᱚᱨ ᱢᱮᱱᱟᱜᱼᱟ ᱩᱞᱤᱜᱚᱱᱰᱟ ᱵᱩᱨᱩ ᱧᱮᱞ, ᱢᱟᱱᱮ ᱩᱞᱤᱜᱚᱱᱰᱟ ᱵᱷᱤᱭᱩᱥ ᱧᱮᱞ᱾ ᱥᱮᱥᱢᱮᱥ ᱱᱚᱜᱼᱚᱭ ᱧᱮᱞ ᱯᱮ, ᱩᱞᱤᱜᱚᱱᱰᱟ ᱵᱩᱨᱩ ᱛᱮᱞᱮ ᱥᱮᱴᱮᱨᱮᱱᱟ᱾ ᱱᱚᱰᱮ ᱫᱚ ᱮᱠᱷᱮᱱ ᱱᱚᱜᱼᱚᱭ ᱧᱮᱞ ᱯᱮ, ᱫᱷᱟᱨᱮ ᱫᱷᱟᱨᱮ ᱛᱮ ᱠᱚᱯᱷᱤ ᱨᱮᱱᱟᱜ ᱯᱟᱣᱰᱟᱨ ᱠᱚᱠᱚ ᱟᱹᱠᱷᱨᱤᱧᱮᱫ ᱛᱟᱦᱮᱸᱫ ᱟᱨ ᱵᱤᱵᱷᱤᱱᱱᱚ ᱨᱚᱠᱚᱢ ᱢᱚᱥᱞᱟ ᱠᱚᱠᱚ ᱟᱹᱠᱷᱨᱤᱧᱮᱫ ᱛᱟᱦᱮᱸᱫ᱾ ᱱᱚᱣᱟ ᱧᱮᱞ ᱞᱟᱹᱜᱤᱫ ᱜᱚᱴᱟ ᱫᱩᱱᱤᱭᱟᱹ ᱠᱷᱚᱱᱟᱜ ᱦᱚᱲ ᱠᱚ ᱦᱮᱡ ᱟᱠᱟᱱᱟ ᱠᱚ᱾ ᱱᱚᱰᱮ ᱦᱚᱸ ᱚᱱᱟ ᱥᱟᱭᱤᱰ ᱨᱮ ᱛᱤᱸᱜᱩ ᱠᱟᱛᱮᱫ ᱠᱚᱭᱚᱜ ᱞᱮᱠᱷᱟᱱ ᱮᱠᱮᱱ ᱥᱮᱬᱟ ᱥᱮᱬᱟ ᱩᱥᱩᱞ ᱩᱥᱩᱞ ᱵᱩᱨᱩ ᱜᱮᱢ ᱧᱮᱞ ᱧᱟᱢᱟ᱾ ᱠᱷᱩᱵ ᱵᱷᱟᱹᱜᱤ ᱡᱟᱭᱜᱟ ᱠᱟᱱᱟ᱾ ᱟᱯᱮ ᱦᱚᱸ ᱦᱤᱡᱩᱜ ᱛᱟᱵᱚᱱ ᱯᱮ, ᱱᱚᱣᱟ ᱠᱚ ᱡᱟᱭᱜᱟ ᱵᱷᱤᱡᱤᱴ ᱤᱫᱤ ᱛᱟᱵᱚᱱ ᱯᱮ᱾ ᱱᱤᱭᱟᱹ ᱛᱟᱭᱱᱚᱢ ᱱᱚᱰᱮ ᱠᱷᱚᱱᱟᱜ ᱟᱵᱟᱨ ᱜᱟᱹᱰᱤ ᱥᱟᱵ ᱠᱟᱛᱮᱫ ᱟᱨᱩᱠᱟ ᱴᱨᱟᱭᱵᱮᱞ ᱢᱤᱭᱩᱡᱤᱭᱟᱢ ᱧᱮᱞ ᱞᱮ ᱪᱟᱞᱟᱜᱼᱟ᱾ ᱛᱚᱵᱮ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ, ᱧᱮᱞ ᱯᱮ ᱛᱤᱱᱟᱹᱜ ᱩᱥᱩᱞ ᱵᱩᱨᱩ ᱧᱮᱞᱚᱜ ᱠᱟᱱᱟ᱾ ᱯᱩᱞᱤᱠᱚᱱᱰᱟ ᱵᱩᱨᱩ ᱧᱮᱞ ᱛᱟᱭᱱᱚᱢ ᱥᱮᱥᱢᱮᱥ ᱱᱚᱜᱼᱚᱭ ᱧᱮᱞ ᱯᱮ, ᱟᱭ ᱞᱟᱵᱷ ᱟᱨᱩᱠᱟ, ᱢᱟᱱᱮ ᱟᱨᱩᱠᱟ ᱵᱷᱮᱞᱤ ᱨᱮᱱᱟᱜ ᱴᱨᱟᱭᱵᱮᱞ ᱢᱤᱭᱩᱡᱤᱭᱟᱢ ᱧᱮᱞ ᱞᱮ ᱥᱮᱴᱮᱨᱮᱱᱟ᱾ ᱱᱚᱰᱮ ᱱᱚᱣᱟ ᱵᱷᱤᱛᱤᱨ ᱨᱮ ᱢᱤᱫᱴᱟᱝ ᱟᱵᱚ ᱥᱟᱱᱛᱟᱲ ᱠᱚᱣᱟᱜ ᱴᱨᱟᱭᱵᱮᱞ ᱢᱤᱭᱩᱡᱤᱭᱟᱢ ᱢᱮᱱᱟᱜᱼᱟ᱾ ᱵᱷᱤᱛᱤᱨ ᱨᱮ ᱪᱟᱞᱟᱣ ᱠᱟᱛᱮᱫ ᱫᱚᱧ ᱫᱮᱠᱷᱟᱣ ᱟᱵᱚᱱᱟ᱾ ᱱᱚᱰᱮ ᱦᱚᱸ ᱠᱷᱩᱵ ᱵᱷᱟᱹᱜᱤ ᱵᱷᱟᱹᱜᱤ ᱟᱵᱚ ᱥᱟᱱᱛᱟᱲ ᱠᱚᱨᱮᱱᱟᱜ ᱚᱠᱟ ᱞᱮᱠᱟ ᱠᱟᱞᱪᱟᱨ, ᱥᱟᱱᱟᱢ ᱡᱤᱱᱤᱥ ᱠᱚ ᱩᱫᱩᱜ ᱟᱠᱟᱫᱟ ᱠᱚ᱾ ᱛᱚ ᱱᱚᱣᱟ ᱠᱚ ᱡᱟᱭᱜᱟ ᱠᱚᱦᱚᱸ ᱵᱷᱤᱡᱤᱴ ᱤᱫᱤ ᱛᱟᱵᱚᱱ ᱯᱮ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧ ᱱᱚᱣᱟ 10ᱴᱤ ᱡᱟᱭᱜᱟᱧ ᱫᱮᱠᱷᱟᱣᱟᱫ ᱵᱚᱱᱟ᱾ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱮᱥᱤ ᱵᱮᱥᱤ ᱜᱟᱛᱮ ᱠᱚ ᱥᱮᱭᱟᱨ ᱟᱠᱚ ᱛᱟᱵᱚᱱ ᱯᱮ᱾ ᱛᱚᱵᱮ ᱛᱮᱦᱮᱧᱠᱟᱨ ᱢᱚᱛᱚᱱ ᱵᱤᱫᱟᱹᱭᱤᱧ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ᱾